ᱦᱚᱯᱚᱱᱟᱜ ᱢᱮᱲᱦᱮᱫ ᱥᱟᱠᱚᱢ ᱨᱮ ᱯᱮᱭᱟ ᱜᱟᱫᱮᱞ ᱪᱮᱫᱟᱜ ᱛᱟᱦᱮᱱᱟ? ᱚᱠᱚᱭ ᱫᱚ ᱢᱚᱪᱟ ᱛᱮ ᱫᱟᱜ ᱵᱟᱭ ᱧᱩ ᱠᱟᱛᱮ ᱦᱚᱴᱚᱜ ᱛᱮ ᱫᱟᱜ ᱧᱩᱭᱟ? ᱥᱟᱱᱟᱢ ᱠᱚ ᱡᱚᱦᱟᱨ ᱜᱮ᱾ ᱱᱚᱜᱼᱚᱭ ᱵᱚᱱ ᱥᱮᱴᱮᱨ ᱦᱮᱡ ᱟᱠᱟᱱᱟ ᱡᱤᱛᱵᱷᱳᱨ ᱛᱟᱢᱥᱟ ᱴᱟᱺᱰᱤ᱾ ᱟᱨ ᱱᱚᱰᱮ ᱜᱩᱲ ᱜᱩᱲ ᱮᱱᱮᱡ ᱦᱚᱸ ᱪᱟᱹᱞᱩ ᱟᱠᱟᱱᱟ᱾ ᱟᱨ ᱛᱮᱦᱮᱧ ᱜᱮ ᱛᱤᱱᱟᱹᱜ ᱠᱩᱠᱞᱤ ᱟᱹᱜᱩ ᱠᱟᱛᱮ ᱦᱮᱡ ᱦᱩᱭ ᱠᱟᱱᱟ, ᱚᱱᱟ ᱢᱤᱫ ᱵᱟᱨ ᱯᱚᱫ ᱵᱚᱱ ᱠᱩᱞᱤ ᱠᱚᱣᱟ, ᱡᱟᱜᱮ ᱟᱵᱚ ᱵᱟᱲᱟᱭ ᱡᱚᱝ ᱟᱹᱰᱤ ᱞᱟᱹᱠᱛᱤ᱾ ᱛᱚ ᱫᱮᱞᱟ ᱵᱚᱱ ᱚᱸᱰᱮ ᱵᱚᱱ ᱠᱩᱞᱤ ᱧᱚᱜ ᱞᱮᱠᱚ ᱢᱤᱫ ᱵᱟᱨ ᱯᱚᱫ᱾ ᱛᱚᱵᱮ ᱫᱮᱞᱟ ᱵᱚᱱ᱾ ᱡᱚᱦᱟᱨ ᱜᱮ ᱫᱟᱹᱭ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱛᱤᱨᱮ ᱯᱮ ᱦᱮᱡ ᱟᱠᱟᱱᱟ? ᱱᱤᱛ ᱜᱮᱞᱮ ᱥᱮᱴᱮᱨ ᱜᱚᱫ ᱟᱠᱟᱱᱟ ᱱᱚᱜᱼᱚᱭ᱾ ᱮᱱᱮᱡ ᱫᱚ ᱱᱟᱦᱟᱜ ᱟᱹᱣᱨᱤ ᱯᱮ ᱮᱱᱮᱡᱼᱟ? ᱦᱳᱭ, ᱮᱱᱮᱡ ᱫᱚ ᱱᱟᱦᱟᱜ ᱟᱹᱣᱨᱤ ᱞᱮ ᱮᱱᱮᱡᱟ, ᱱᱤᱛ ᱜᱮᱞᱮ ᱥᱮᱴᱮᱨ ᱟᱠᱟᱱ ᱫᱚ ᱱᱚᱜᱼᱚᱭ᱾ ᱟᱨ ᱡᱟᱛᱨᱟ ᱠᱚᱯᱮ ᱧᱮᱞᱟ ᱥᱮ ᱵᱟᱝ? ᱧᱮᱞ ᱦᱩᱭᱩᱜᱼᱟ, ᱡᱟᱛᱨᱟ ᱦᱩᱭᱩᱜ ᱠᱟᱱ ᱫᱚ ᱵᱟᱝ ᱧᱮᱞᱟ ᱱᱤᱭᱟᱹ᱾ ᱟᱪᱪᱷᱟ ᱫᱟᱹᱭ, ᱚᱠᱟ ᱠᱷᱚᱱ ᱵᱤᱱ ᱦᱮᱡ ᱞᱮᱱᱟ? ᱟᱹᱞᱤᱧ ᱫᱚ ᱛᱚᱠᱚᱛᱯᱩᱨ ᱠᱷᱚᱱᱟᱜ, ᱱᱚᱰᱮ ᱛᱟᱹᱞᱤᱧ ᱟᱭᱳ ᱵᱟᱵᱟ ᱚᱲᱟᱜ ᱠᱟᱹᱥᱤᱯᱟᱲ᱾ ᱟᱹᱵᱤᱱ ᱫᱚ ᱚᱠᱟ ᱠᱷᱚᱱ ᱵᱤᱱ ᱦᱮᱡ ᱞᱮᱱᱟ? ᱟᱹᱞᱤᱧ ᱫᱚ ᱛᱚᱠᱚᱛᱯᱩᱨ ᱨᱮᱞᱤᱧ ᱴᱷᱟᱶ ᱠᱟᱱᱟ ᱟᱨ ᱟᱹᱛᱩ ᱛᱟᱹᱞᱤᱧ ᱫᱚ ᱡᱟᱱᱟᱢ ᱟᱹᱛᱩ ᱫᱚ ᱤᱴᱯᱟᱹᱦᱤ᱾ ᱤᱴᱯᱟᱹᱦᱤ ᱵᱟᱝ? ᱦᱮᱸ, ᱟᱫᱚ ᱱᱩᱠᱩ ᱫᱟᱹᱭ ᱛᱟᱠᱚ ᱚᱲᱟᱜ ᱞᱤᱧ ᱦᱮᱡ ᱠᱟᱱᱟ ᱯᱮᱲᱟ᱾ ᱴᱷᱤᱠ ᱜᱮᱭᱟ᱾ ᱛᱚ, ᱢᱤᱫᱴᱮᱱ ᱠᱩᱠᱞᱤ ᱟᱹᱵᱤᱱ ᱴᱷᱮᱱ ᱛᱟᱦᱮᱸ ᱠᱟᱱᱟ, ᱚᱱᱟ ᱠᱩᱠᱞᱤ ᱨᱮᱱᱟᱜ ᱛᱮᱞᱟ ᱠᱟᱹᱡ ᱵᱤᱱ ᱞᱟᱹᱭ ᱧᱚᱜᱟ᱾ ᱠᱩᱲᱤ ᱦᱚᱯᱚᱱᱟᱜ ᱢᱮᱲᱦᱮᱫ ᱥᱟᱠᱚᱢ ᱨᱮ ᱯᱮᱭᱟ ᱜᱟᱫᱮᱞ ᱪᱮᱫᱟᱜ ᱛᱟᱦᱮᱱᱟ? ᱵᱟᱹᱞᱤᱧ ᱵᱟᱰᱟᱭ ᱜᱚᱫ ᱠᱟᱜᱼᱟ ᱚᱱᱟ ᱫᱚ᱾ ᱥᱮᱫᱟᱭ ᱠᱷᱚᱱ ᱜᱮ ᱛᱟᱦᱮᱸ ᱦᱮᱡ ᱟᱠᱟᱱᱟ ᱚᱱᱟ ᱫᱚ᱾ ᱥᱮᱫᱟᱭ ᱠᱷᱚᱱ ᱜᱮ ᱦᱮᱡ ᱟᱠᱟᱱᱟ, ᱛᱚ ᱮᱱᱛᱮ ᱨᱮᱦᱚᱸ ᱚᱱᱟ ᱯᱮᱭᱟ ᱜᱟᱨ ᱢᱤᱫᱴᱮᱱ ᱛᱟᱦᱮᱱᱟ᱾ ᱚᱱᱟ ᱥᱟᱶᱛᱟ ᱨᱮᱱᱟᱜ ᱯᱨᱚᱛᱤᱠ ᱠᱚ ᱞᱟᱹᱭ ᱟᱹᱱᱤᱡ᱾ ᱥᱟᱶᱛᱟ ᱨᱮᱱᱟᱜ ᱯᱨᱚᱛᱤᱠ ᱠᱚ᱾ ᱦᱳᱭ, ᱥᱟᱶᱛᱟ ᱨᱮᱱᱟᱜ ᱯᱨᱚᱛᱤᱠ ᱠᱚ ᱜᱮ, ᱵᱟᱝᱟ ᱫᱚ ᱵᱟᱝᱟ᱾ ᱮᱱᱛᱮ ᱨᱮᱦᱚᱸ ᱚᱱᱟ ᱧᱩᱛᱩᱢ ᱢᱤᱫᱴᱮᱱ ᱢᱮᱱᱟᱜᱼᱟ, ᱯᱮᱭᱟ ᱜᱟᱨ ᱨᱮᱱᱟᱜ᱾ ᱚᱱᱟ ᱫᱚ ᱵᱟᱹᱞᱤᱧ ᱵᱟᱰᱟᱭ ᱜᱚᱫ ᱠᱟᱜᱼᱟ᱾ ᱵᱟᱹᱧ ᱵᱟᱰᱟᱭ ᱠᱟᱜᱼᱟ᱾ ᱵᱟᱝ᱾ ᱵᱟᱹᱞᱤᱧ ᱵᱟᱰᱟᱭ ᱜᱚᱫ ᱠᱟᱜᱼᱟ, ᱚᱱᱟ ᱠᱚ ᱟᱹᱣᱨᱤ ᱞᱤᱧ ᱥᱮᱴᱮᱨᱚᱜᱼᱟ ᱥᱮ᱾ ᱥᱮᱴᱮᱨ ᱞᱮᱱᱠᱷᱟᱱ ᱫᱚ ᱯᱟᱞᱮ ᱞᱤᱧ ᱵᱟᱰᱟᱭ ᱜᱮ ᱪᱚᱝ᱾ ᱟᱹᱣᱨᱤ ᱵᱤᱱ ᱥᱮᱴᱮᱨᱚᱜᱼᱟ? ᱵᱟᱹᱞᱤᱧ ᱞᱟᱹᱭ ᱫᱟᱲᱮᱭᱟᱜᱼᱟ ᱚᱱᱟ ᱫᱚ᱾ ᱵᱟᱝ, ᱚᱱᱟ ᱫᱚ ᱵᱟᱵᱚ ᱥᱮᱴᱮᱨ ᱠᱟᱜ ᱨᱮᱦᱚᱸ, ᱚᱱᱟ ᱫᱚ ᱵᱟᱰᱟᱭ ᱡᱚᱝ ᱟᱹᱰᱤ ᱞᱟᱹᱠᱛᱤ᱾ ᱦᱳᱭ᱾ ᱵᱟᱝ ᱜᱮ? ᱠᱟᱛᱷᱟ ᱜᱮ᱾ ᱵᱟᱰᱟᱭ ᱡᱚᱝ ᱟᱹᱰᱤ ᱞᱟᱹᱠᱛᱤ᱾ ᱟᱫᱚ ᱚᱲᱟᱜ ᱨᱮᱦᱚᱸ ᱦᱟᱲᱟᱢ ᱦᱚᱲ ᱠᱚᱦᱚᱸ ᱵᱟᱹᱪᱩᱜ ᱠᱟᱜ ᱠᱚᱣᱟ ᱪᱮ, ᱟᱨ ᱪᱤᱠᱟᱹ ᱞᱮ ᱵᱟᱰᱟᱭᱟ? ᱚᱱᱟ ᱠᱷᱟᱹᱛᱤᱨ ᱵᱟᱹᱞᱤᱧ ᱞᱟᱹᱭ ᱫᱟᱲᱮᱭᱟᱜᱼᱟ, ᱪᱮᱫᱟᱜ ᱥᱮ ᱵᱟᱰᱟᱭ ᱛᱟᱦᱮᱸ, ᱦᱤᱲᱤᱧ ᱦᱩᱭ ᱠᱟᱱᱟ᱾ ᱦᱟᱯᱲᱟ, ᱪᱮᱫ ᱵᱤᱱ ᱩᱭᱦᱟᱹᱨ ᱫᱟᱲᱮᱭᱟᱜ ᱠᱟᱱᱟ? ᱡᱟᱦᱟᱱᱟᱜ ᱜᱮ? ᱵᱟᱹᱞᱤᱧ ᱩᱭᱦᱟᱹᱨᱟ, ᱵᱟᱝ ᱦᱤᱡᱩᱜ ᱠᱟᱱᱟ᱾ ᱵᱟᱝ ᱦᱤᱡᱩᱜ ᱠᱟᱱᱟ᱾ ᱱᱟᱥᱮᱱᱟᱜ ᱵᱟᱝ ᱦᱤᱡᱩᱜ ᱠᱟᱱᱟ᱾ ᱪᱮᱫ ᱪᱚ ᱦᱮᱱᱟᱜ, ᱵᱷᱮᱞᱤᱭᱩ ᱦᱮᱱᱟᱜᱼᱟ, ᱵᱟᱝᱟ ᱢᱮᱱᱛᱮ ᱫᱚ ᱵᱟᱝᱟ᱾ ᱵᱟᱹᱞᱤᱧ ᱞᱟᱹᱭ ᱫᱟᱲᱮᱭᱟᱜ ᱠᱟᱱᱟ᱾ ᱟᱹᱵᱤᱱ ᱢᱤᱫᱴᱤᱡ? ᱵᱟᱝ᱾ ᱟᱹᱵᱤᱱ ᱫᱚ ᱵᱟᱝ᱾ ᱟᱵᱚᱱᱟᱜ ᱠᱷᱮᱨᱣᱟᱲ ᱨᱮᱱᱟᱜ ᱠᱟᱱᱟ, ᱡᱟᱦᱟᱸ ᱠᱤ ᱟᱵᱚ ᱵᱟᱰᱟᱭ ᱡᱚᱝ ᱫᱚ ᱟᱹᱰᱤ ᱞᱟᱹᱠᱛᱤ ᱠᱟᱱᱟ᱾ ᱢᱤᱫᱴᱮᱱ ᱵᱟᱹᱦᱩ ᱠᱩᱲᱤᱭᱟᱜ ᱯᱮᱭᱟ ᱜᱟᱨ ᱱᱤᱦᱟᱹᱛ ᱛᱟᱦᱮᱱ ᱠᱟᱱᱟ, ᱚᱱᱟ ᱯᱮᱭᱟ ᱜᱟᱨ ᱨᱮᱱᱟᱜ ᱢᱮᱱᱮᱛ ᱢᱤᱫᱴᱮᱱ ᱢᱮᱱᱟᱜ ᱛᱟᱵᱚᱱᱟ᱾ ᱟᱹᱵᱤᱱ ᱵᱟᱲᱟᱭᱟ? ᱵᱟᱝᱟ, ᱵᱟᱹᱞᱤᱧ ᱵᱟᱲᱟᱭᱟ᱾ ᱵᱟᱹᱵᱤᱱ ᱵᱟᱲᱟᱭ ᱠᱟᱜᱼᱟ? ᱚ᱾ ᱴᱷᱤᱠ ᱜᱮᱭᱟ, ᱱᱚᱣᱟ ᱠᱚᱫᱚ ᱵᱟᱲᱟᱭ ᱡᱚᱝ ᱟᱹᱰᱤ ᱞᱟᱹᱠᱛᱤ, ᱥᱮ ᱵᱟᱝ? ᱵᱟᱝ ᱞᱟᱹᱠᱛᱤ ᱜᱮᱭᱟ ᱛᱚ, ᱟᱹᱞᱤᱧ ᱵᱟᱹᱞᱤᱧ ᱠᱩᱞᱤ ᱵᱟᱲᱟ ᱟᱠᱟᱫ ᱠᱚᱣᱟ᱾ ᱡᱟᱦᱟᱱᱟᱜ ᱜᱮ ᱵᱟᱯᱞᱟ ᱠᱚ ᱦᱩᱭ ᱠᱟᱱᱟ, ᱚᱱᱟ ᱠᱚ ᱦᱮᱸ, ᱦᱮᱸ᱾ ᱴᱷᱤᱠ ᱜᱮᱭᱟ, ᱟᱹᱞᱤᱧ ᱞᱤᱧ ᱞᱟᱹᱭ ᱟᱵᱤᱱ ᱠᱟᱱᱟ ᱛᱚ ᱚᱱᱟ ᱨᱮᱱᱟᱜ ᱪᱮᱫ᱾ ᱢᱤᱫ ᱯᱩᱭᱞᱩ ᱜᱟᱨ ᱫᱚ ᱦᱩᱭᱱᱟ ᱟᱡ ᱡᱟᱶᱟᱭ ᱛᱮᱭᱟᱜ, ᱟᱡ ᱡᱤᱛᱟᱹ ᱦᱟᱜ᱾ ᱫᱚᱥᱟᱨ ᱦᱩᱭᱱᱟ ᱢᱟᱯᱟᱧᱡᱤ ᱠᱚ᱾ ᱟᱨ ᱢᱤᱫᱴᱮᱱ ᱜᱟᱨ ᱫᱚ ᱦᱩᱭᱱᱟ ᱫᱷᱚᱨᱢᱚ, ᱡᱟᱦᱟᱸ ᱥᱤᱨᱡᱟᱹᱣ ᱨᱮ᱾ ᱯᱮᱭᱟ ᱧᱩᱛᱩᱢ ᱛᱮ ᱢᱤᱫᱴᱮᱱ ᱵᱟᱹᱦᱩ ᱠᱩᱲᱤ ᱫᱚ ᱢᱮᱲᱦᱮᱫ ᱥᱟᱠᱚᱢᱮ ᱦᱚᱨᱚᱜᱮᱜᱼᱟ᱾ ᱟᱡ ᱡᱟᱶᱟᱭᱟᱜ ᱧᱩᱛᱩᱢ, ᱫᱷᱚᱨᱢᱚᱣᱟᱜ ᱧᱩᱛᱩᱢ ᱟᱨ ᱢᱟᱯᱟᱧᱡᱤ ᱠᱚ ᱧᱩᱛᱩᱢ ᱛᱮ᱾ ᱚᱱᱟ ᱫᱚ ᱦᱩᱭᱱᱟ ᱢᱮᱲᱦᱮᱫ ᱥᱟᱠᱚᱢ ᱯᱮᱭᱟ ᱜᱟᱨ ᱨᱮᱱᱟᱜ ᱢᱮᱱᱮᱛ ᱠᱟᱱᱟ᱾ ᱚ ᱦᱚᱸ᱾ ᱢᱤᱫᱴᱮᱱ ᱫᱚ ᱫᱷᱚᱨᱚᱢ ᱧᱩᱛᱩᱢ ᱛᱮ, ᱢᱟᱯᱟᱧᱡᱤ ᱠᱚ, ᱟᱨ ᱢᱤᱫᱴᱮᱱ ᱫᱚ ᱟᱡ ᱡᱟᱶᱟᱭ ᱧᱩᱛᱩᱢ ᱛᱮ᱾ ᱚᱱᱟ ᱜᱟᱨ ᱫᱚ ᱛᱟᱦᱮᱱᱟ, ᱯᱮᱭᱟ ᱜᱟᱨ ᱛᱟᱦᱮᱱᱟ᱾ ᱟᱨ ᱢᱤᱫᱴᱮᱱ ᱠᱩᱠᱞᱤ ᱫᱟᱹᱭ, ᱚᱠᱚᱭ ᱫᱚ ᱢᱚᱪᱟᱛᱮ ᱫᱟᱜ ᱵᱟᱭ ᱧᱩ ᱠᱟᱛᱮ ᱦᱚᱴᱚᱜ ᱛᱮ ᱫᱟᱜ ᱮ ᱧᱩᱭᱟ? ᱚᱱᱠᱟ ᱢᱟ ᱵᱟᱹᱞᱤᱧ ᱟᱸᱡᱚᱢ ᱟᱠᱟᱫ ᱠᱚᱣᱟ᱾ ᱧᱮᱞ ᱦᱚᱸ ᱵᱟᱹᱞᱤᱧ ᱧᱮᱞ ᱟᱠᱟᱫ ᱠᱚᱣᱟ ᱦᱚᱴᱚᱜ ᱵᱟᱹᱵᱤᱱ ᱧᱮᱞ ᱟᱠᱟᱫ ᱠᱚᱣᱟ? ᱧᱮᱞ ᱟᱠᱟᱫ ᱠᱚᱣᱟ ᱵᱤᱱ? ᱢᱤᱫᱴᱮᱱ ᱧᱮᱞ ᱟᱠᱟᱫ ᱠᱚᱣᱟ? ᱜᱷᱟᱜᱽᱨᱟ᱾ ᱦᱮᱸ? ᱜᱷᱟᱜᱽᱨᱟ᱾ ᱦᱚᱴᱚᱜ ᱛᱮ ᱫᱟᱜ ᱮ ᱧᱩᱭᱟ, ᱩᱱᱤ ᱵᱚᱦᱚᱜ ᱢᱟ ᱵᱟᱹᱱᱩᱜ ᱛᱟᱭᱟ, ᱢᱚᱪᱟ ᱵᱟᱹᱱᱩᱜ ᱛᱟᱭᱟ, ᱰᱟᱭᱨᱮᱠᱴ ᱦᱚᱴᱚᱜ᱾ ᱠᱤᱱᱛᱩ ᱩᱱᱤ ᱢᱚᱪᱟ ᱢᱮᱱᱟᱜ ᱛᱟᱭᱟ᱾ ᱢᱚᱪᱟ ᱢᱮᱱᱟᱜ ᱛᱟᱭᱟ᱾ ᱦᱚᱸ, ᱢᱚᱪᱟ ᱢᱮᱱᱟᱜ ᱛᱟᱭᱟ᱾ ᱠᱤᱱᱛᱩ ᱚᱱᱟᱛᱮ ᱫᱟᱜ ᱵᱟᱭ ᱧᱩ ᱠᱟᱛᱮ ᱦᱚᱴᱚᱜ ᱛᱮ᱾ ᱦᱚᱴᱚᱜ ᱛᱮ ᱧᱩᱭᱟ, ᱢᱚᱪᱟ ᱢᱮᱱᱟᱜ ᱛᱟᱭᱟ᱾ ᱦᱚᱸ᱾ ᱚᱠᱚᱭ ᱱᱚᱝᱠᱟᱱᱤᱡ ᱢᱮᱱᱟᱭᱟ, ᱡᱟᱦᱟᱸᱭ ᱠᱤ ᱢᱚᱪᱟ ᱛᱮ ᱫᱟᱜ ᱵᱟᱭ ᱧᱩ ᱠᱟᱛᱮ ᱦᱚᱴᱚᱜ ᱛᱮ ᱫᱟᱜ ᱧᱩᱭᱟ? ᱵᱤᱵᱤ᱾ ᱟᱹᱵᱤᱱ ᱫᱚ? ᱵᱟᱹᱞᱤᱧ ᱵᱟᱲᱟᱭᱟ ᱟᱹᱞᱤᱧ ᱫᱚ᱾ ᱵᱟᱹᱧ ᱵᱟᱲᱟᱭᱟ᱾ ᱵᱟᱭ ᱦᱩᱭᱩᱜᱼᱟ ᱚᱱᱟ᱾ ᱦᱩᱭᱩᱜᱼᱟ᱾ ᱟᱨ ᱢᱤᱫᱴᱟᱝ ᱟᱨ ᱪᱮᱫ ᱦᱩᱭᱩᱜᱼᱟ? ᱴᱤᱵᱷᱤ ᱪᱷᱟᱹᱲᱤ ᱟᱨ ᱪᱮᱫ ᱦᱩᱭᱩᱜᱼᱟ? ᱦᱚᱴᱚᱜ ᱛᱮ ᱫᱟᱜ ᱮ ᱧᱩᱭᱟ, ᱦᱚᱴᱚᱜ ᱛᱚᱯᱟᱜ ᱠᱟᱛᱮ ᱫᱟᱜ ᱮ ᱧᱩᱭᱟ᱾ ᱦᱮᱸ, ᱦᱚᱴᱚᱜ ᱛᱚᱯᱟᱜ ᱠᱟᱛᱮ᱾ ᱦᱚᱴᱚᱜ ᱛᱚᱯᱟᱜ ᱠᱟᱛᱮ ᱢᱟᱱᱮ ᱢᱚᱪᱟ ᱛᱮ ᱵᱟᱭ ᱧᱩᱭᱟ ᱢᱟᱱᱮ ᱪᱮᱫ? ᱦᱚᱴᱚᱜ ᱛᱚᱯᱟᱜ ᱦᱩᱭᱟᱭ ᱜᱮᱭᱟ᱾ ᱟᱨ ᱪᱮᱫ ᱠᱚ ᱦᱩᱭᱩᱜᱼᱟ ᱚᱱᱠᱟ? ᱟᱨ ᱜᱷᱟᱜᱽᱨᱟ ᱪᱮ ᱯᱟᱹᱥᱤ ᱠᱟᱛᱮ ᱠᱩᱭ ᱨᱮᱵᱚᱱ ᱟᱬᱜᱚᱭᱟ᱾ ᱚᱱᱟ ᱵᱟᱵᱚ ᱛᱚᱯᱟᱜ ᱛᱟᱭᱟ ᱥᱮ? ᱚᱱᱟ ᱢᱟ ᱵᱟᱭ ᱛᱚᱯᱟᱜ, ᱛᱚᱯᱟᱜ ᱢᱟ᱾ ᱫᱟᱹᱭ ᱵᱟᱲᱟᱭᱟ, ᱵᱟᱭ ᱞᱟᱹᱭᱟ᱾ ᱵᱟᱹᱧ ᱵᱟᱲᱟᱭᱟ᱾ ᱚᱱᱟ ᱠᱚᱨᱮᱱᱟᱜ ᱱᱚᱞᱮᱡᱽ ᱫᱚ ᱵᱟᱹᱪᱩᱜ ᱛᱟᱹᱞᱤᱧᱟ ᱟᱹᱞᱤᱧ ᱫᱚ᱾ ᱱᱚᱣᱟ ᱨᱮᱱᱟᱜ ᱛᱮᱞᱟ ᱫᱚ ᱦᱩᱭᱱᱟ, ᱱᱩᱭ ᱫᱚ ᱡᱟᱦᱟᱸ ᱞᱟᱹᱭ ᱠᱮᱫ ᱚᱱᱟ ᱜᱮ᱾ ᱴᱤᱵᱷᱤ ᱜᱮ᱾ ᱴᱤᱵᱷᱤ ᱜᱮ᱾ ᱚᱱᱟ ᱫᱚ ᱢᱚᱪᱟ ᱛᱮ ᱫᱟᱜ ᱵᱟᱝ ᱧᱩ ᱠᱟᱛᱮ ᱯᱮᱴᱮ ᱛᱚᱯᱟᱜ ᱠᱟᱛᱮ ᱵᱚᱱ ᱮᱢᱟᱭᱟ᱾ ᱠᱮᱨᱟᱥᱤᱱ ᱵᱚᱱ ᱫᱩᱞ ᱫᱚ᱾ ᱠᱮᱨᱟᱥᱤᱱ ᱵᱚᱱ ᱫᱩᱞᱟ, ᱦᱚᱴᱚᱜ ᱛᱮ ᱧᱩᱭᱟ᱾ ᱚᱱᱟ ᱠᱩᱠᱞᱤ ᱨᱮᱱᱟᱜ ᱛᱮᱞᱟ ᱫᱚ ᱱᱚᱣᱟ ᱠᱟᱱᱟ᱾ ᱪᱮᱫ ᱯᱩᱨᱟᱹ ᱞᱟᱹᱭ ᱢᱮ᱾ ᱴᱤᱵᱷᱤ ᱥᱮ? ᱟᱫᱚ ᱥᱟᱹᱨᱤ ᱜᱮ? ᱰᱤᱵᱤ᱾ ᱰᱤᱵᱤ, ᱟᱹᱵᱤᱱᱟᱜ ᱩᱭᱦᱟᱹᱨ ᱛᱮ ᱰᱤᱵᱤ ᱵᱟ? ᱟᱫᱚ ᱵᱤᱴᱤ, ᱟᱹᱵᱤᱱ ᱞᱟᱹᱭ ᱫᱟᱲᱮᱭᱟᱜᱼᱟ᱾ ᱱᱩᱠᱤᱱ ᱰᱤᱵᱤ ᱠᱤᱱ ᱞᱟᱹᱭ ᱠᱮᱜᱼᱟ᱾ ᱵᱤᱴᱤ, ᱠᱚᱭᱚᱜ ᱵᱤᱱ᱾ ᱡᱟᱦᱟᱸ ᱱᱩᱠᱤᱱ ᱵᱤᱴᱤ ᱠᱤᱱ ᱞᱟᱹᱭ ᱠᱮᱜᱼᱟ, ᱚᱱᱟ ᱨᱮᱱᱟᱜ ᱠᱩᱠᱞᱤ ᱨᱮᱱᱟᱜ ᱛᱮᱞᱟ ᱫᱚ᱾ ᱰᱤᱵᱟᱹ ᱫᱚ ᱦᱩᱭᱱᱟ ᱢᱚᱪᱟ ᱛᱮ ᱫᱟᱜ ᱵᱟᱝ ᱧᱩ ᱠᱟᱛᱮ ᱦᱚᱴᱚᱜ ᱛᱮ ᱫᱟᱜ ᱧᱩᱭᱟ᱾ ᱚᱱᱟ ᱮᱱᱟᱱᱟᱜ ᱠᱩᱠᱞᱤ ᱨᱮᱱᱟᱜ ᱛᱮᱞᱟ ᱫᱚ᱾ ᱫᱟᱹᱭ, ᱛᱚᱵᱮ ᱤᱧ ᱥᱟᱞᱟᱜ ᱢᱤᱫ ᱵᱟᱨ ᱯᱚᱫ ᱯᱮ ᱨᱚᱯᱚᱲᱮᱱ ᱠᱷᱟᱹᱛᱤᱨ ᱟᱹᱰᱤ ᱟᱹᱰᱤ ᱥᱟᱨᱦᱟᱣ᱾ ᱡᱚᱦᱟᱨ ᱜᱮ ᱫᱟᱹᱭ᱾ ᱡᱚᱦᱟᱨ ᱜᱮ᱾ ᱦᱮᱸ, ᱱᱚᱰᱮ ᱞᱟᱡᱟᱜ ᱠᱟᱱᱟ, ᱞᱟᱡᱟᱜ ᱠᱟᱱᱟ᱾